ᱫᱚ ᱱᱚᱜᱼᱚᱭ ᱱᱚᱝᱠᱟ ᱴᱟᱰᱟ ᱦᱟᱺᱰᱤ ᱠᱚ ᱜᱚᱜ ᱦᱚᱪᱚ ᱟᱠᱟᱫᱤᱧᱟ᱾ ᱦᱮᱞᱳ ᱜᱟᱛᱮ ᱠᱚ, ᱡᱚᱦᱟᱨ ᱜᱮ᱾ ᱛᱚ ᱱᱤᱛᱚᱜ ᱫᱚ ᱟᱹᱭᱩᱵ ᱵᱮᱞᱟ ᱚᱠᱛᱚ ᱠᱟᱱᱟ ᱟᱨ ᱞᱟᱹᱭ ᱵᱚᱱ ᱛᱟᱵᱚᱱ ᱜᱟᱛᱮ ᱠᱚ, ᱛᱤᱦᱤᱧ ᱫᱚ ᱰᱟᱝᱨᱟ ᱵᱚ ᱠᱷᱩᱱᱴᱟᱹᱣᱮᱫ ᱠᱚᱣᱟ᱾ ᱛᱚ ᱯᱷᱟᱭᱱᱟᱞᱤ ᱤᱧ ᱨᱮᱱ ᱜᱟᱛᱮ ᱱᱚᱰᱮ ᱦᱮᱡ ᱟᱠᱟᱱᱟᱭ ᱡᱮ ᱵᱚᱞᱮ ᱱᱤᱛᱚᱜ ᱫᱚ ᱦᱟᱸᱜ ᱚᱱᱟ ᱯᱟᱹᱧᱪᱤ ᱠᱚᱞᱤᱧ ᱰᱮᱸᱜᱟᱭ ᱞᱟᱹᱜᱤᱫ᱾ ᱛᱚ ᱫᱮᱞᱟᱱ ᱛᱚᱵᱮ ᱛᱷᱚᱲᱟ ᱵᱚ ᱥᱟᱡᱟᱣ ᱞᱮᱱ ᱞᱟᱹᱜᱤᱫ, ᱤᱥᱠᱮ ᱵᱟᱫ ᱦᱟᱸᱜ ᱯᱷᱤᱨ ᱚᱱᱛᱮ ᱞᱟᱛᱟᱨ ᱥᱮᱫ ᱪᱟᱞᱟᱣ ᱦᱩᱭᱩᱜᱼᱟ᱾ ᱟᱞᱮ ᱫᱚ ᱪᱮᱛᱟᱱ ᱜᱷᱩᱴᱩ ᱨᱮ ᱢᱮᱱᱟᱜ ᱞᱮᱭᱟ, ᱛᱚ ᱱᱚᱛᱮ ᱫᱚ ᱦᱟᱸᱜ ᱵᱟᱠᱚ ᱠᱷᱩᱱᱴᱟᱹᱜᱼᱟ, ᱚᱱᱛᱮ ᱞᱟᱛᱟᱨ ᱥᱮᱫ ᱜᱮ᱾ ᱛᱚ ᱪᱚᱞᱚ ᱛᱚᱵᱮ ᱚᱱᱛᱮ ᱜᱮᱵᱚ ᱪᱟᱞᱟᱜᱼᱟ᱾ ᱪᱚᱞᱚ ᱫᱮᱞᱟ ᱱᱤᱛᱚᱜ ᱟᱞᱟᱝ ᱯᱷᱟᱭᱱᱟᱞᱤ ᱜᱟᱛᱮ ᱠᱚ, ᱡᱟᱦᱟᱸ ᱵᱚ ᱱᱤᱛᱚᱜ ᱵᱚ ᱧᱮᱞᱮᱫ, ᱚᱱᱟ ᱱᱤᱛᱚᱜ ᱫᱚ ᱫᱷᱩᱛᱤ ᱦᱩᱭᱩᱜ ᱠᱟᱱᱟ᱾ ᱛᱚ ᱜᱟᱛᱮ ᱠᱚ, ᱫᱷᱩᱛᱤ ᱫᱚ ᱵᱟᱹᱧ ᱵᱟᱲᱟᱭᱟ, ᱚᱱᱟ ᱠᱷᱟᱹᱛᱤᱨ ᱛᱮ ᱱᱚᱰᱮ ᱢᱟᱨᱟᱝ ᱫᱟᱫᱟ ᱢᱮᱱᱟᱭ ᱠᱟᱫᱮᱭᱟ, ᱩᱱᱤ ᱜᱮ ᱞᱟᱹᱭᱟᱹᱧ ᱠᱟᱱᱟᱭ᱾ ᱛᱚ ᱜᱟᱛᱮ ᱠᱚ, ᱚᱠᱟ ᱞᱮᱠᱟᱧ ᱫᱷᱩᱛᱤᱭᱮᱱᱟ, ᱠᱚᱢᱮᱱᱴ ᱠᱟᱛᱮ ᱞᱟᱹᱭᱟᱹᱧ ᱛᱟᱵᱚᱱ ᱯᱮ᱾ ᱛᱚ ᱯᱷᱟᱭᱱᱟᱞᱤ ᱜᱟᱛᱮ ᱠᱚ, ᱟᱞᱮᱭᱟᱜ ᱞᱩᱠ ᱯᱮ ᱧᱮᱞ ᱫᱟᱲᱮᱭᱟᱜᱼᱟ ᱱᱤᱛᱚᱜ᱾ ᱱᱩᱭ ᱛᱟᱭᱚᱢ ᱥᱮᱫ ᱯᱟᱹᱰᱩ, ᱮ ᱯᱟᱹᱰᱩ! ᱩᱱᱤ ᱵᱟᱭ ᱨᱚᱲ ᱮᱫᱟ᱾ ᱟᱨ ᱱᱩᱭ ᱟᱨ ᱢᱤᱫᱴᱮᱱ ᱱᱚᱛᱮ ᱢᱮᱱᱟᱭ ᱠᱟᱫᱮᱭᱟ, ᱥᱟᱡᱟᱣ ᱥᱟᱯᱲᱟᱣ ᱛᱮᱜᱮ ᱢᱮᱱᱟᱭ ᱠᱟᱫᱮᱭᱟ, ᱱᱚᱜᱼᱚᱭ ᱱᱚᱝᱠᱟ᱾ ᱛᱚ ᱱᱤᱛᱚᱜ ᱫᱚ ᱪᱟᱞᱟᱜ ᱦᱩᱭᱩᱜ ᱠᱟᱱᱟ ᱮᱠᱫᱚᱢ ᱛᱮ ᱠᱩᱞᱦᱤ ᱥᱮᱫ, ᱚᱱᱛᱮ ᱜᱮ ᱪᱟᱨᱦᱟᱣ ᱠᱚᱣᱟᱞᱮ᱾ ᱫᱮᱞᱟᱝ᱾ ᱵᱟᱦᱟᱭᱟ, ᱵᱟᱦᱟᱭᱟ᱾ ᱮ, ᱨᱚᱲ ᱢᱮ ᱛᱮᱭᱟᱝ᱾ ᱱᱩᱭ ᱫᱚ ᱛᱮᱭᱟᱝ ᱯᱮᱲᱟ ᱠᱟᱱ ᱛᱟᱞᱮᱭᱟᱭ᱾ ᱦᱮᱸ ᱦᱳ᱾ ᱤᱧ ᱫᱚ ᱛᱮᱭᱟᱝ, ᱤᱧ ᱫᱚ ᱱᱚᱜᱼᱚᱭ ᱱᱚᱝᱠᱟ ᱴᱟᱰᱟ ᱦᱟᱺᱰᱤ ᱠᱚ ᱜᱚᱜ ᱦᱚᱪᱚ ᱟᱠᱟᱫᱤᱧᱟ᱾ ᱟᱪᱪᱷᱟ, ᱚᱱᱟ ᱦᱚᱸ ᱢᱤᱫᱴᱮᱡ ᱠᱟᱢ ᱠᱟᱱ ᱜᱮᱭᱟ, ᱠᱟᱢ ᱜᱮ ᱠᱟᱹᱢᱤᱭᱮᱫᱟᱭ᱾ ᱛᱚ ᱫᱮᱞᱟᱱ ᱛᱚᱵᱮ ᱠᱩᱞᱦᱤ ᱥᱮᱫ ᱵᱚ ᱪᱟᱞᱟᱜᱼᱟ ᱱᱤᱛᱚᱜ ᱫᱚ᱾ ᱛᱚ ᱯᱷᱟᱭᱱᱟᱞ ᱜᱟᱛᱮ ᱠᱚ, ᱱᱚᱜᱼᱚᱭ ᱱᱚᱝᱠᱟ ᱱᱤᱛᱚᱜ ᱫᱚ ᱟᱞᱮ ᱫᱚ ᱠᱩᱞᱦᱤ ᱥᱮᱫ ᱞᱮ ᱪᱟᱞᱟᱜ ᱠᱟᱱᱟ᱾ ᱱᱚᱜᱼᱚᱭ ᱱᱚᱝᱠᱟ ᱟᱞᱮ ᱞᱮ ᱥᱟᱯᱲᱟᱣ ᱵᱟᱲᱟᱣ ᱠᱟᱱᱟ᱾ ᱪᱮᱫ ᱞᱮᱠᱟ ᱞᱮ ᱧᱮᱞᱚᱜ ᱠᱟᱱᱟ, ᱛᱷᱚᱲᱟ ᱠᱚᱢᱮᱱᱴ ᱵᱚᱠᱥ ᱨᱮ ᱠᱚᱢᱮᱱᱴ ᱠᱟᱛᱮ ᱞᱟᱹᱭ ᱛᱟᱵᱚᱱ ᱯᱮ, ᱚᱠᱟ ᱞᱮᱠᱟ ᱞᱮ ᱧᱮᱞᱚᱜ ᱠᱟᱱᱟ᱾ ᱱᱤᱛᱚᱜ ᱫᱚᱞᱮ ᱪᱟᱞᱟᱜ ᱠᱟᱱᱟ ᱮᱠᱫᱚᱢ ᱰᱟᱝᱨᱟ ᱪᱟᱨᱦᱟᱣ᱾ ᱱᱚᱜᱼᱚᱭ ᱛᱟᱞᱮ ᱦᱟᱴᱟᱜ ᱠᱚᱞᱮ ᱥᱟᱵ ᱠᱟᱫᱟ᱾ ᱟᱵᱮᱱᱟᱜ ᱩᱫᱩᱜ ᱛᱟᱵᱮᱱ᱾ ᱟᱢᱟᱜ, ᱟᱢᱟᱜ ᱜᱚᱰᱟ᱾ ᱛᱚ ᱫᱮᱞᱟᱝ ᱛᱚᱵᱮ ᱱᱤᱛᱚᱜ ᱫᱚ ᱟᱛᱳ ᱥᱮᱫ ᱜᱮ᱾ ᱯᱷᱟᱭᱱᱟᱞ ᱜᱟᱛᱮ ᱠᱚ, ᱱᱚᱜᱼᱚᱭ ᱱᱟ ᱜᱮᱴ ᱛᱤᱭᱟᱹᱜ ᱮᱱᱟ᱾ ᱟᱫᱚ ᱜᱮᱴ ᱨᱮ ᱱᱤᱛᱚᱜ ᱦᱟᱸᱜ ᱞᱟᱭᱤᱴ ᱟᱹᱣᱨᱤ ᱠᱚ ᱞᱟᱜᱟᱣ, ᱚᱱᱟ ᱦᱚᱸᱠᱚ ᱞᱟᱜᱟᱣ ᱟᱠᱚ ᱦᱟᱸᱜ᱾ ᱟᱨ ᱵᱟᱹᱠᱤ ᱯᱮ ᱧᱮᱞ ᱫᱟᱲᱮᱭᱟᱜᱼᱟ, ᱱᱚᱜᱼᱚᱭ ᱱᱚᱝᱠᱟ ᱛᱮᱫᱚ ᱦᱟᱸᱜ ᱞᱟᱭᱤᱴ ᱞᱟᱜᱟᱣ ᱠᱟᱱᱟ᱾ ᱱᱚᱜᱼᱚᱭ ᱱᱚᱝᱠᱟ ᱛᱮ᱾ ᱟᱫᱚ ᱱᱤᱛᱚᱜ ᱫᱚ ᱵᱟᱝ ᱧᱮᱞᱚᱜᱼᱟ, ᱟᱹᱭᱩᱵ ᱥᱮᱫ, ᱟᱹᱭᱩᱵ ᱨᱮᱱᱟᱜ ᱱᱟᱡᱟᱨᱟ ᱦᱚᱸᱧ ᱩᱫᱩᱜ ᱵᱚᱱ ᱛᱟᱵᱚᱱᱟ᱾ ᱯᱟᱞᱮ ᱱᱤᱛᱚᱜ ᱫᱚ ᱱᱚᱜᱼᱚᱭ ᱱᱚᱝᱠᱟ ᱜᱮ ᱧᱮᱞ ᱦᱟᱛᱟᱲᱚᱜ ᱠᱟᱱᱟ᱾ ᱱᱚᱜᱼᱚᱭ ᱱᱚᱣᱟ ᱫᱚ ᱦᱩᱭᱮᱱ ᱛᱟᱞᱮ ᱜᱮᱴ, ᱱᱚᱜᱼᱚᱭ ᱛᱟᱞᱮ ᱠᱩᱞᱦᱤ ᱥᱮᱫ᱾ ᱛᱚ ᱜᱟᱛᱮ ᱠᱚ, ᱟᱯᱮ ᱫᱚ ᱪᱮᱫ ᱞᱮᱠᱟ ᱨᱟᱹᱥᱠᱟᱹ ᱯᱮ ᱵᱩᱡᱽ ᱮᱫᱟ? ᱟᱞᱮ ᱫᱚ ᱟᱹᱰᱤ ᱜᱟᱱ ᱜᱮ ᱨᱟᱹᱥᱠᱟᱹ ᱞᱮ ᱵᱩᱡᱽ ᱮᱫᱟ᱾ ᱧᱮᱞ ᱫᱟᱲᱮ ᱠᱚᱯᱮ ᱜᱮ ᱜᱟᱛᱮ ᱠᱚ᱾ ᱛᱚᱵᱮ ᱛᱚ ᱪᱮᱫ ᱞᱮᱠᱟᱢ ᱵᱩᱡᱽ ᱮᱫᱟ? ᱮᱠ ᱱᱚᱢᱵᱚᱨ ᱵᱷᱟᱭ᱾ ᱮᱠ ᱱᱚᱢᱵᱚᱨ᱾ ᱥᱤᱠᱟᱱᱫᱟᱨ, ᱟᱯ? ᱮᱠᱫᱚᱢ ᱵᱟᱹᱲᱤ ᱨᱟᱹᱥᱠᱟᱹ ᱵᱩᱡᱩᱜ ᱠᱟᱱᱟ᱾ ᱛᱚ ᱥᱚᱵ ᱜᱮ ᱱᱚᱰᱮ ᱨᱟᱹᱥᱠᱟᱹ ᱢᱮᱱᱟᱜ ᱟᱠᱟᱫ ᱞᱮᱭᱟ ᱱᱤᱛᱚᱜ ᱫᱚ, ᱟᱨ ᱨᱟᱹᱥᱠᱟᱹ ᱛᱮᱜᱮ ᱵᱚ ᱮᱠᱫᱚᱢ ᱵᱚ ᱤᱭᱟᱹᱭᱟ᱾ ᱚᱠᱟ ᱠᱷᱚᱡ ᱯᱮ ᱧᱮᱞ ᱮᱫᱟ ᱟᱯᱮ, ᱟᱨ ᱟᱯᱮ ᱠᱚ ᱥᱚᱦᱨᱟᱭ ᱨᱮ ᱰᱟᱝᱨᱟ ᱠᱚᱯᱮ ᱠᱷᱩᱱᱴᱟᱹᱣ ᱠᱮᱫ ᱠᱚᱣᱟ ᱥᱮ ᱵᱟᱝ, ᱚᱱᱟ ᱦᱚᱸ ᱠᱚᱢᱮᱱᱴ ᱠᱟᱛᱮ ᱞᱟᱹᱭ ᱠᱟᱜ ᱛᱟᱵᱚᱱ ᱯᱮ᱾ ᱦᱮᱸ, ᱞᱟᱭᱤᱠ᱾ ᱯᱷᱟᱭᱱᱟᱞ ᱜᱟᱛᱮ ᱠᱚ, ᱱᱚᱜᱼᱚᱭ ᱱᱚᱝᱠᱟ ᱮᱠᱫᱚᱢ ᱥᱩᱨᱩ ᱠᱟᱱᱟ ᱟᱞᱮ ᱟᱹᱣᱨᱤ ᱦᱤᱡᱩᱜ ᱨᱮ᱾ ᱱᱚᱣᱟ ᱫᱚ ᱟᱞᱮ ᱫᱤᱥᱚᱢ ᱢᱟᱹᱡᱷᱤᱭᱟᱜ ᱚᱲᱟᱜ ᱛᱟᱞᱮ᱾ ᱛᱚ ᱜᱟᱛᱮ ᱠᱚ, ᱟᱞᱮ ᱫᱚ ᱫᱤᱥᱚᱢ ᱢᱟᱹᱡᱷᱤ ᱴᱷᱮᱡ ᱠᱷᱚᱡ ᱜᱮᱞᱮ ᱩᱰᱩᱠᱚᱜ ᱛᱟᱦᱮᱱᱟ ᱰᱟᱝᱨᱟ ᱪᱟᱨᱦᱟᱣ ᱞᱟᱹᱜᱤᱫ᱾ ᱟᱨ ᱟᱯᱮ ᱠᱚᱫᱚ ᱚᱠᱟ ᱠᱷᱚᱡ ᱯᱮ ᱩᱰᱩᱠᱚᱜ ᱛᱟᱦᱮᱱᱟ, ᱟᱯᱮ ᱦᱚᱸ ᱠᱚᱢᱮᱱᱴ ᱠᱟᱛᱮ ᱞᱟᱹᱭ ᱛᱟᱵᱚᱱ ᱯᱮ᱾ ᱛᱚ ᱯᱷᱟᱭᱱᱟᱞᱤ ᱜᱟᱛᱮ ᱠᱚ, ᱟᱞᱮᱭᱟᱜ ᱰᱟᱝᱨᱟ ᱪᱟᱨᱦᱟᱣ ᱫᱚ ᱥᱴᱟᱨᱴ ᱮᱱ ᱛᱟᱞᱮᱭᱟ᱾ ᱟᱨ ᱡᱟᱦᱟᱸ ᱯᱮ ᱧᱮᱞᱮᱫ ᱱᱚᱜᱼᱚᱭ, ᱱᱚᱣᱟ ᱫᱚ ᱫᱤᱥᱚᱢ ᱢᱟᱹᱡᱷᱤ ᱨᱮᱱ ᱜᱮ ᱰᱟᱝᱨᱟ ᱠᱟᱱᱟᱭ᱾ ᱩᱱᱤ ᱞᱟᱦᱟ ᱜᱮ ᱩᱰᱩᱝ ᱮ ᱛᱟᱦᱮᱱᱟ ᱰᱟᱝᱨᱟ, ᱟᱨ ᱩᱱᱤ ᱨᱮᱱ ᱞᱟᱦᱟ ᱠᱷᱚᱡ ᱜᱮᱞᱮ ᱥᱩᱨᱩᱭ ᱛᱟᱦᱮᱱᱟᱞᱮ᱾ ᱟᱯᱮ ᱠᱚ ᱥᱮᱫ ᱫᱚ ᱪᱮᱫ ᱞᱮᱠᱟ, ᱚᱱᱟ ᱫᱚ ᱵᱟᱹᱧ ᱢᱮᱱ ᱦᱚᱪᱚ ᱫᱟᱲᱮᱭᱟᱜ ᱠᱟᱱᱟ, ᱢᱮᱱᱠᱷᱟᱱ ᱟᱞᱮ ᱥᱮᱫ ᱫᱚ ᱱᱚᱜᱼᱚᱭ ᱱᱚᱝᱠᱟ ᱜᱮ ᱦᱩᱭᱩᱜ ᱛᱟᱦᱮᱱᱟ᱾ ᱫᱤᱥᱚᱢ ᱢᱟᱹᱡᱷᱤ ᱴᱷᱮᱡ ᱠᱷᱚᱡ ᱜᱮᱞᱮ ᱥᱩᱨᱩᱭᱟ ᱟᱨ ᱫᱤᱥᱚᱢ ᱢᱟᱹᱡᱷᱤ ᱴᱷᱮᱡ ᱜᱮᱞᱮ ᱢᱩᱪᱟᱹᱫ ᱛᱟᱞᱮᱭᱟ᱾ ᱫᱮᱞᱟ ᱛᱚᱵᱮ ᱤᱧ ᱥᱟᱶ ᱥᱟᱶᱛᱮ ᱡᱚᱛᱚ ᱠᱚᱵᱚ ᱨᱟᱹᱥᱠᱟᱹ ᱞᱟᱹᱜᱤᱫ᱾ ᱢᱟ, ᱥᱩᱨᱩᱜ ᱯᱮ᱾ ᱢᱤᱢᱤᱫ ᱜᱚᱴᱮᱡ, ᱢᱤᱢᱤᱫ ᱜᱚᱴᱮᱡ, ᱢᱤᱢᱤᱫ ᱜᱚᱴᱮᱡ᱾ ᱛᱚ ᱯᱷᱟᱭᱱᱟᱞᱤ ᱜᱟᱛᱮ ᱠᱚ, ᱵᱚᱦᱩᱛ ᱢᱚᱡᱟ ᱵᱩᱡᱷᱟᱹᱜ ᱠᱟᱱᱟ᱾ ᱧᱮᱞ ᱫᱟᱲᱮᱭᱟᱠᱚ ᱯᱮ, ᱯᱤᱪᱷᱮ ᱛᱤᱱᱟᱹᱜ ᱥᱟᱨᱟ ᱦᱚᱲ ᱢᱮᱱᱟᱜ ᱟᱠᱟᱫ ᱠᱚᱣᱟ᱾ ᱱᱚᱜᱼᱚᱭ ᱦᱟᱴᱟᱜ ᱠᱚ ᱵᱮᱥ ᱦᱟᱴᱟᱜ ᱠᱚ ᱮᱠᱫᱚᱢ ᱨᱚᱜ ᱠᱟᱛᱮ ᱠᱚ ᱚᱲᱮᱡ ᱠᱮᱫ ᱛᱤᱧᱟ᱾ ᱟᱨ ᱱᱚᱰᱮ ᱰᱟᱝᱨᱟ ᱠᱚ ᱵᱟᱹᱱᱩᱜ ᱠᱟᱜ ᱠᱚᱣᱟ, ᱧᱮᱞ ᱠᱚ ᱵᱟᱝ ᱦᱩᱭᱩᱜ ᱠᱟᱱᱟ᱾ ᱵᱚᱦᱩᱛ ᱦᱤ ᱢᱚᱡᱟ ᱵᱩᱡᱷᱟᱹᱜ ᱠᱟᱱᱟ, ᱢᱚᱡᱽ ᱜᱮ᱾ ᱯᱷᱟᱭᱱᱟᱞᱤ ᱜᱟᱛᱮ ᱠᱚ, ᱪᱟᱨᱦᱟᱣ ᱪᱟᱨᱦᱟᱣ ᱛᱮ ᱮᱠᱫᱚᱢ ᱟᱹᱭᱩᱵ ᱮᱱᱟ᱾ ᱱᱤᱛᱚᱜ ᱫᱚ ᱟᱭᱢᱟ ᱟᱭᱢᱟ ᱧᱤᱫᱟᱹᱭᱮᱱᱟ ᱟᱨ ᱱᱚᱜᱼᱚᱭ ᱱᱚᱝᱠᱟ ᱦᱟᱴᱟᱜ ᱨᱮᱱᱟᱜ ᱚᱵᱚᱥᱛᱟ ᱵᱟᱱᱟᱣ ᱮᱱ ᱛᱤᱧᱟᱹ ᱚᱠᱟ ᱞᱮᱠᱟ᱾ ᱚᱠᱟ ᱞᱮᱠᱟ ᱯᱮ ᱵᱩᱡᱷᱟᱹᱣ ᱠᱮᱫ ᱛᱟᱵᱚᱱᱟ ᱱᱚᱣᱟ ᱵᱷᱤᱰᱤᱭᱳ? ᱡᱩᱫᱤ ᱯᱮ ᱯᱮ ᱠᱩᱥᱤᱭᱟᱜ ᱛᱟᱵᱚᱱᱟ ᱛᱚ ᱞᱟᱭᱤᱠ ᱛᱟᱵᱚᱱ ᱯᱮ, ᱮᱠᱫᱚᱢ ᱟᱞᱚ ᱯᱮ ᱦᱤᱲᱤᱧ ᱛᱟᱵᱚᱱᱟ, ᱞᱟᱭᱤᱠ ᱛᱟᱵᱚᱱ ᱯᱮ ᱜᱮ᱾ ᱱᱤᱛᱚᱜ ᱫᱚ ᱱᱚᱰᱮ ᱜᱮ ᱢᱩᱪᱟᱹᱫ ᱮᱭᱟ, ᱥᱟᱱᱟᱢ ᱠᱚ ᱢᱩᱪᱟᱹᱫ ᱵᱮᱲᱟ ᱨᱮ ᱟᱞᱮ ᱥᱮᱫ ᱠᱷᱚᱱᱟᱜ ᱡᱚᱦᱟᱨ᱾